ᱟᱵᱚ ᱥᱟᱱᱛᱟᱞ ᱟᱹᱫᱤᱵᱟᱹᱥᱤ ᱦᱚᱲ ᱠᱚᱫᱚ ᱪᱮᱫᱟᱜ ᱵᱟᱵᱚᱱ ᱠᱤᱥᱟᱹᱬᱚᱜ ᱠᱟᱱᱟ, ᱵᱟᱰᱟᱭᱟᱯᱮ? ᱟᱵᱚ ᱥᱟᱱᱛᱟᱞ ᱟᱹᱫᱤᱵᱟᱹᱥᱤ ᱠᱚᱫᱚ ᱚᱱᱟ ᱠᱷᱟᱹᱛᱤᱨ ᱵᱟᱵᱚᱱ ᱠᱤᱥᱟᱹᱬᱚᱜ ᱠᱟᱱᱟ, ᱪᱮᱫᱟᱜ ᱮᱱᱛᱮ ᱟᱵᱚᱣᱟᱜ ᱫᱚ ᱩᱭᱦᱟᱹᱨ ᱠᱷᱟᱴᱚ ᱜᱮᱭᱟ᱾ ᱦᱩᱰᱤᱧ ᱠᱷᱚᱱ ᱵᱚ ᱦᱟᱨᱟ ᱵᱩᱨᱩᱜ ᱠᱟᱱᱟ, ᱮᱲᱮ ᱱᱟᱥᱮ ᱵᱚ ᱚᱞ ᱯᱟᱲᱦᱟᱜ ᱠᱟᱱᱟ, ᱟᱨ ᱢᱮᱴᱨᱤᱠ ᱯᱚᱨᱤᱠᱠᱷᱟ ᱟᱹᱣᱨᱤ ᱚᱞ ᱠᱷᱚᱱ ᱜᱮ ᱞᱟᱦᱟ ᱨᱮᱵᱚ ᱩᱭᱦᱟᱹᱨ ᱫᱚᱦᱚ ᱠᱟᱜ ᱠᱟᱱᱟ, ᱢᱮᱴᱨᱤᱠ ᱯᱚᱨᱤᱠᱠᱷᱟᱧ ᱯᱷᱮᱞ ᱞᱮᱠᱷᱟᱡ ᱫᱚ ᱵᱤᱫᱮᱥ ᱠᱟᱹᱢᱤᱧ ᱪᱟᱞᱟᱜᱼᱟ᱾ ᱟᱨ ᱡᱟᱦᱟᱸ ᱢᱤᱫ ᱫᱷᱚᱢ ᱵᱤᱫᱮᱥ ᱠᱟᱹᱢᱤ ᱵᱚ ᱥᱮᱱ ᱮᱱ, ᱚᱸᱰᱮ ᱫᱚ ᱱᱚᱣᱟ ᱵᱚᱱ ᱪᱮᱫ ᱡᱚᱝᱟᱱ ᱠᱟᱱᱟ ᱵᱚᱞᱮ, ᱨᱩᱢ ᱠᱷᱚᱱ ᱠᱳᱢᱯᱟᱱᱤ ᱟᱨ ᱠᱳᱢᱯᱟᱱᱤ ᱠᱷᱚᱱ ᱨᱩᱢ, ᱟᱨ 12 ᱜᱷᱚᱱᱴᱟ ᱠᱟᱴᱟ ᱞᱮᱠᱟᱢ ᱠᱷᱟᱴᱟᱜᱼᱟ, ᱛᱚᱵᱮ ᱜᱮ ᱯᱚᱭᱥᱟᱢ ᱠᱟᱢᱟᱣ ᱫᱟᱲᱮᱭᱟᱜᱼᱟ, ᱟᱨ ᱵᱟᱝᱠᱷᱟᱱ ᱵᱟᱢ ᱠᱟᱢᱟᱣ ᱫᱟᱲᱮᱭᱟᱜᱼᱟ᱾ ᱟᱨ ᱱᱚᱜᱼᱚ ᱱᱚᱣᱟ ᱩᱭᱦᱟᱹᱨ ᱜᱮ, ᱱᱚᱜᱼᱚ ᱱᱚᱣᱟ ᱩᱭᱦᱟᱹᱨ ᱠᱷᱟᱹᱛᱤᱨ ᱜᱮ ᱟᱵᱚ ᱥᱟᱱᱛᱟᱞ ᱟᱹᱫᱤᱵᱟᱹᱥᱤ ᱠᱚᱫᱚ ᱦᱟᱲᱟᱢᱚᱜ ᱦᱟᱹᱵᱤᱡ ᱞᱮᱵᱷᱟᱨ ᱵᱚᱱ ᱠᱷᱟᱴᱟᱜ ᱠᱟᱱᱟ᱾ ᱟᱫᱚ ᱵᱚ ᱢᱮᱱᱟ ᱵᱚᱞᱮ, ᱤᱧᱟᱹᱜ ᱫᱚ ᱢᱚᱞᱚᱝ ᱜᱮ ᱵᱟᱹᱲᱤᱡ ᱜᱮᱭᱟ, ᱤᱧᱟᱹᱜ ᱱᱟᱥᱤᱵ ᱨᱮᱫᱚ ᱱᱚᱣᱟ ᱜᱮ ᱚᱞ ᱛᱟᱦᱮᱸ ᱠᱟᱱᱟ᱾ ᱟᱨᱮ ᱵᱚᱭᱦᱟ, ᱟᱢᱟᱜ ᱱᱟᱥᱤᱵ ᱨᱮᱫᱚ ᱱᱚᱣᱟ ᱫᱚ ᱚᱞ ᱵᱟᱝ ᱛᱟᱦᱮᱸ ᱠᱟᱱᱟ᱾ ᱟᱢᱟᱜ ᱱᱟᱥᱤᱵ ᱨᱮ ᱟᱢ ᱜᱮᱢ ᱚᱞ ᱡᱚᱝᱟᱱ ᱠᱟᱱᱟ ᱵᱚᱞᱮ, ᱤᱧ ᱫᱚ ᱦᱟᱲᱟᱢᱚᱜ ᱦᱟᱹᱵᱤᱡ ᱞᱮᱵᱷᱟᱨᱤᱧ ᱠᱷᱟᱴᱟᱜᱼᱟ᱾ ᱟᱨ ᱵᱟᱝᱠᱷᱟᱱ ᱫᱟᱜ ᱨᱮ ᱥᱮᱸᱜᱮᱞᱮᱢ ᱞᱟᱜᱟᱣ ᱫᱟᱲᱮᱭᱟᱜᱼᱟ ᱟᱢ, ᱵᱩᱨᱩ ᱨᱮ ᱰᱟᱦᱟᱨᱮᱢ ᱵᱮᱱᱟᱣ ᱫᱟᱲᱮᱭᱟᱜᱼᱟ ᱟᱢ᱾ ᱟᱨ ᱡᱟᱦᱟᱸᱭ ᱦᱚᱲᱮ ᱢᱮᱱᱟ, ᱤᱧᱟᱹᱜ ᱫᱚ ᱱᱟᱥᱤᱵ ᱜᱮ ᱠᱷᱟᱨᱟᱯ ᱜᱮᱛᱤᱧᱟ, ᱩᱱᱤ ᱦᱚᱲ ᱫᱚᱭ ᱞᱮᱞᱦᱟ ᱜᱮᱭᱟ᱾ ᱟᱨ ᱵᱟᱝᱠᱷᱟᱱ ᱟᱢᱟᱜ ᱱᱟᱥᱤᱵ ᱟᱯᱱᱟᱨ ᱛᱮᱢ ᱚᱞ ᱫᱟᱲᱮᱭᱟᱜᱼᱟ ᱟᱢ᱾ ᱦᱚᱲ ᱢᱟᱨᱟᱝᱚᱜ ᱧᱮᱞ ᱛᱮᱢᱟ ᱟᱹᱭᱠᱟᱹᱣ ᱟᱵᱚᱱ ᱡᱚᱞᱚᱱ, ᱟᱨ ᱛᱤ ᱡᱟᱸᱜᱟ ᱛᱟᱦᱮᱱ ᱛᱩᱞᱩᱡ ᱦᱚᱸ ᱜᱤᱛᱤᱡ ᱠᱚᱜᱼᱟ ᱵᱚᱱ᱾ ᱟᱨ ᱜᱚᱴᱟ ᱫᱤᱥᱚᱢ ᱨᱮᱵᱚᱱ ᱞᱟᱹᱭ ᱵᱟᱲᱟᱭᱟ, ᱟᱞᱮ ᱫᱚ ᱨᱮᱸᱜᱮᱡ ᱱᱟᱪᱟᱨ ᱥᱟᱱᱛᱟᱞ ᱦᱚᱯᱚᱱ᱾ ᱟᱫᱚ ᱧᱮᱞ ᱯᱮ ᱵᱚᱭᱦᱟ, ᱦᱩᱰᱤᱧ ᱠᱷᱚᱱ ᱵᱚ ᱦᱟᱨᱟ ᱵᱩᱨᱩᱜ ᱠᱟᱱᱟ, ᱮᱲᱮ ᱱᱟᱥᱮ ᱵᱚ ᱚᱞ ᱯᱟᱲᱦᱟᱜ ᱠᱟᱱᱟ, ᱢᱮᱴᱨᱤᱠ ᱯᱚᱨᱤᱠᱠᱷᱟ ᱵᱚᱱ ᱯᱷᱮᱞ ᱞᱮᱠᱷᱟᱱ ᱜᱮ ᱵᱟᱦᱨᱮ ᱫᱤᱥᱚᱢ ᱠᱟᱹᱢᱤ ᱵᱚᱱ ᱥᱮᱱᱚᱜ ᱠᱟᱱᱟ᱾ ᱟᱨ ᱟᱵᱚ ᱫᱚ ᱚᱠᱚᱭ ᱞᱟᱹᱭ ᱟᱵᱚᱱᱟ, ᱠᱤᱥᱟᱹᱬᱚᱜ ᱞᱟᱹᱜᱤᱫ ᱫᱚ ᱵᱟᱦᱨᱮ ᱫᱤᱥᱚᱢ ᱫᱚ ᱵᱟᱝ, ᱠᱤᱥᱟᱹᱬᱚᱜ ᱞᱟᱹᱜᱤᱫ ᱫᱚ ᱟᱵᱚᱣᱟᱜ ᱩᱭᱦᱟᱹᱨ ᱵᱚᱫᱚᱞ ᱡᱟᱹᱨᱩᱲ ᱠᱟᱱᱟ᱾ ᱟᱨ ᱵᱟᱝᱠᱷᱟᱱ ᱚᱠᱚᱭᱴᱟᱜ ᱵᱚ ᱟᱸᱡᱚᱢ ᱠᱟᱜ ᱠᱚᱣᱟ ᱡᱮ ᱠᱟᱹᱢᱤ ᱫᱤᱥᱚᱢ ᱨᱮ 3 ᱪᱟᱸᱫᱚ ᱠᱟᱹᱢᱤ ᱠᱟᱛᱮ ᱠᱚ ᱠᱤᱥᱟᱹᱬ ᱠᱟᱱᱟ? ᱦᱚᱠ ᱟᱹᱭᱫᱟᱹᱨ ᱧᱟᱢ ᱞᱟᱹᱜᱤᱫ ᱚᱞᱚᱜ ᱯᱟᱲᱦᱟᱜ ᱫᱚ ᱟᱹᱰᱤ ᱡᱟᱹᱨᱩᱲᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱵᱮᱜᱚᱨ ᱯᱟᱲᱦᱟᱣ ᱛᱮ ᱵᱟᱵᱚᱱ ᱠᱤᱥᱟᱹᱬ ᱫᱟᱲᱮᱭᱟᱜᱼᱟ, ᱚᱱᱟ ᱫᱚ ᱟᱹᱰᱤ ᱢᱤᱪᱷᱟᱹ ᱠᱟᱛᱷᱟ ᱠᱟᱱᱟ᱾ ᱚᱞ ᱯᱟᱲᱦᱟᱣ ᱛᱮᱵᱚ ᱠᱷᱟᱴᱚᱜ ᱨᱮᱦᱚᱸ ᱢᱚᱱᱮ ᱫᱚ ᱵᱟᱵᱚᱱ ᱠᱷᱟᱴᱚᱭᱟ᱾ ᱫᱮ ᱫᱮᱞᱟ ᱵᱤᱡᱽᱱᱮᱥ ᱞᱟᱭᱤᱱ ᱛᱮᱵᱚ ᱛᱟᱲᱟᱢᱟ, ᱪᱮᱫᱟᱜ ᱮᱱᱛᱮᱫ ᱱᱤᱛ ᱦᱚᱸ ᱥᱚᱢᱚᱭ ᱢᱮᱱᱟᱜᱼᱟ᱾ ᱟᱨ ᱡᱩᱫᱤ ᱵᱤᱡᱽᱱᱮᱥ ᱛᱮᱵᱚᱱ ᱞᱟᱡᱟᱜ ᱠᱷᱟᱱ ᱥᱟᱱᱛᱟᱞ, ᱢᱤᱫᱴᱮᱡ ᱠᱟᱛᱷᱟ ᱵᱩᱦᱤ ᱨᱮᱯᱮ ᱚᱞ ᱫᱚᱦᱚ ᱠᱟᱛᱟ ᱵᱚᱱᱟ, ᱦᱟᱲᱟᱢᱚᱜ ᱡᱚᱠᱷᱚᱡ ᱴᱤᱯᱤᱱ ᱫᱟᱠᱟ ᱥᱟᱵ ᱠᱟᱛᱮ ᱥᱟᱹᱨᱫᱤ ᱥᱤᱛᱩᱝ ᱦᱟᱡᱽᱨᱟᱹ ᱠᱟᱹᱢᱤ ᱨᱮᱜᱮ ᱵᱚᱱ ᱰᱷᱟᱝᱚᱜᱼᱟ᱾ ᱜᱚᱜᱚ ᱵᱟᱵᱟ ᱢᱟᱠᱚ ᱦᱟᱲᱟᱢ ᱵᱩᱰᱷᱤᱭᱮᱱ, ᱱᱤᱛ ᱢᱮᱱᱟᱜ ᱠᱚ ᱜᱟᱯᱟ ᱵᱟᱹᱱᱩᱜ ᱠᱚ᱾ ᱟᱵᱚᱣᱟᱜ ᱡᱤᱵᱚᱱ ᱢᱟᱨᱥᱟᱞ ᱞᱟᱹᱜᱤᱫ ᱟᱵᱚ ᱛᱮᱜᱮ ᱵᱚᱱ ᱪᱮᱥᱴᱟᱭᱟ᱾ ᱪᱮᱫᱟᱜ ᱮᱱᱛᱮ ᱠᱤᱥᱟᱹᱬᱚᱜ ᱰᱟᱦᱟᱨ ᱫᱚ ᱪᱮᱥᱴᱟ ᱞᱮᱠᱷᱟᱱ ᱜᱮᱵᱚᱱ ᱧᱮᱞ ᱧᱟᱢᱟ᱾ ᱟᱨ ᱥᱟᱹᱨᱤᱜᱮ ᱡᱩᱫᱤ ᱠᱤᱥᱟᱹᱬᱚᱜ ᱵᱚᱱ ᱢᱮᱱᱮᱫ ᱠᱟᱱ ᱠᱷᱟᱱ, ᱜᱟᱯᱟ ᱫᱚ ᱵᱟᱝ ᱛᱮᱦᱮᱧ, ᱛᱮᱦᱮᱧ ᱫᱚ ᱵᱟᱝ ᱱᱤᱛ ᱠᱷᱚᱱ ᱜᱮᱵᱚ ᱠᱩᱨᱩᱢᱩᱴᱩᱭᱟ᱾ ᱟᱨ ᱵᱚ ᱚᱞ ᱯᱟᱲᱦᱟᱜ ᱠᱟᱱ ᱠᱷᱟᱱ ᱢᱚᱡᱽ ᱛᱮᱵᱚ ᱚᱞ ᱯᱟᱲᱦᱟᱜ ᱢᱟ᱾ ᱟᱨ ᱚᱞ ᱯᱟᱲᱦᱟᱣ ᱛᱮᱵᱚᱱ ᱠᱷᱟᱴᱚ ᱜᱮ ᱠᱷᱟᱱ ᱟᱭᱢᱟ ᱞᱮᱠᱟᱱ ᱵᱤᱡᱽᱱᱮᱥ ᱞᱟᱭᱤᱱ ᱢᱮᱱᱟᱜᱼᱟ, ᱚᱱᱟ ᱛᱮᱵᱚᱱ ᱛᱟᱲᱟᱢ ᱢᱟ᱾ ᱪᱮᱫᱟᱜ ᱮᱱᱛᱮ ᱪᱮᱥᱴᱟ ᱞᱮᱠᱷᱟᱡ ᱜᱮ ᱡᱚᱛᱚᱣᱟᱜ ᱦᱩᱭᱩᱜᱼᱟ, ᱢᱮᱱᱠᱷᱟᱱ ᱟᱵᱚ ᱫᱚ ᱵᱟᱵᱚᱱ ᱪᱮᱥᱴᱟᱭᱟ᱾ ᱪᱮᱫᱟᱜ ᱮᱱᱛᱮ ᱟᱵᱚᱣᱟᱜ ᱫᱚ ᱛᱤ ᱢᱮᱱᱟᱜ ᱛᱟᱵᱚᱱᱟ, ᱡᱟᱸᱜᱟ ᱢᱮᱱᱟᱜ ᱛᱟᱵᱚᱱᱟ, ᱟᱨ ᱚᱱᱟ ᱠᱷᱚᱱ ᱦᱚᱸ ᱵᱟᱹᱲᱛᱤ ᱟᱵᱚᱣᱟᱜ ᱫᱚ ᱟᱥᱠᱤᱛ ᱢᱮᱱᱟᱜ ᱛᱟᱵᱚᱱᱟ᱾ ᱟᱨ ᱚᱱᱟ ᱟᱥᱠᱤᱛ ᱥᱟᱞᱟᱜ ᱟᱵᱚ ᱫᱚ ᱞᱟᱹᱲᱦᱟᱹᱭ ᱠᱟᱛᱮ ᱡᱤᱛᱟᱹᱣ ᱦᱩᱭᱩᱜ ᱛᱟᱵᱚᱱᱟ᱾ ᱡᱚᱦᱟᱨ᱾